ᱤᱧ ᱦᱚᱸᱛᱚᱧ ᱠᱚᱭᱚᱜ ᱵᱟᱲᱟᱭᱮᱫᱼᱟ ᱪᱮᱫ ᱠᱚᱧ ᱫᱮᱠᱷᱟᱣ ᱟᱯᱮᱭᱟ ᱢᱮᱱᱛᱮ, ᱠᱤᱱᱛᱩ ᱪᱮᱫ ᱦᱚᱸ ᱵᱟᱹᱧ ᱧᱮᱞ ᱧᱟᱢᱮᱫᱼᱟ᱾ ᱚᱱᱛᱮᱧ ᱪᱟᱞᱟᱣ ᱞᱮᱱᱟ, ᱚᱱᱛᱮᱱᱟᱜ ᱦᱚᱸᱧ ᱫᱮᱠᱷᱟᱣ ᱟᱠᱟᱫ ᱯᱮᱭᱟ, ᱱᱚᱛᱮᱧ ᱪᱟᱞᱟᱣ ᱞᱮᱱᱟ, ᱱᱚᱛᱮᱱᱟᱜ ᱦᱚᱸᱧ ᱫᱮᱠᱷᱟᱣ ᱟᱠᱟᱫ ᱯᱮᱭᱟ, ᱚᱱᱟ ᱵᱟᱲᱜᱮ ᱨᱮᱱᱟᱜ ᱦᱚᱸᱧ ᱫᱮᱠᱷᱟᱣ ᱟᱠᱟᱫ ᱯᱮᱭᱟ, ᱱᱚᱣᱟ ᱫᱟᱨᱮ ᱦᱚᱸᱧ ᱫᱮᱠᱷᱟᱣ ᱟᱠᱟᱫ ᱯᱮ ᱜᱮᱭᱟ, ᱥᱟᱱᱟᱢᱟᱜ ᱤᱧ ᱫᱮᱠᱷᱟᱣ ᱟᱠᱟᱫ ᱯᱮᱭᱟ᱾ ᱟᱨ ᱫᱮᱠᱷᱟᱣ ᱨᱮᱱᱟᱜ ᱚᱯᱥᱚᱱ ᱜᱮ ᱵᱟᱹᱪᱩᱜ ᱟᱹᱱᱤᱡ᱾ ᱪᱮᱫ ᱡᱟᱭᱜᱟᱧ ᱩᱫᱩᱜ ᱟᱯᱮᱭᱟ? ᱛᱮᱦᱮᱧ ᱫᱚ ᱟᱞᱚᱯᱮ ᱧᱮᱞᱟ, ᱛᱮᱦᱮᱧ ᱫᱚ ᱠᱷᱟᱹᱞᱤ ᱵᱚᱱ ᱠᱟᱛᱷᱟᱜᱼᱟ ᱟᱨ ᱪᱮᱫ ᱦᱚᱸ ᱵᱟᱝ, ᱦᱳᱭ ᱥᱮ? ᱚᱠᱟ ᱨᱮᱪᱚᱝ ᱠᱩᱭᱞᱤ ᱪᱮᱬᱮ ᱨᱟᱜᱮᱜᱼᱟ ᱠᱩᱦᱩ ᱠᱩᱦᱩ᱾ ᱟᱨ ᱜᱟᱛᱮ ᱠᱚ, ᱟᱞᱮ ᱢᱟ ᱚᱲᱟᱜ ᱟᱹᱣᱨᱤ ᱞᱮ ᱠᱚᱢᱯᱞᱤᱴᱟ, ᱱᱚᱜᱼᱚ ᱱᱚᱝᱠᱟ ᱵᱷᱚᱫᱚᱨ ᱵᱷᱚᱝ᱾ ᱛᱤᱥ ᱮᱱᱟ? ᱯᱩᱨᱟᱹ ᱢᱤᱫ ᱥᱮᱨᱢᱟ ᱜᱟᱱ ᱦᱩᱭᱩᱜᱼᱟ ᱯᱟᱞᱮᱱᱚᱜ ᱱᱚᱣᱟ ᱠᱟᱹᱢᱤ ᱠᱚᱢᱯᱞᱤᱴᱚᱜᱼᱟ, ᱛᱚᱵᱮ ᱡᱮ ᱠᱤ ᱚᱲᱟᱜ ᱞᱮᱠᱟ ᱫᱚ ᱱᱟᱦᱟᱜ᱾ ᱱᱚᱜᱼᱚ ᱱᱟ ᱨᱩᱢ ᱫᱚ ᱱᱟᱦᱟᱜ ᱟᱹᱞᱤᱧ ᱞᱤᱧ ᱤᱫᱤ ᱠᱟᱜᱼᱟ, ᱱᱚᱣᱟ ᱫᱚ᱾ ᱟᱨ ᱱᱤᱛ ᱤᱱᱟᱹᱜ ᱜᱤᱧ ᱫᱮᱠᱷᱟᱣ ᱯᱮᱭᱟ, ᱤᱱᱟᱹᱜ ᱜᱤᱧ ᱫᱮᱠᱷᱟᱣ ᱯᱮᱭᱟ᱾ ᱟᱨ ᱱᱚᱣᱟ ᱠᱚᱞᱮ ᱠᱚᱢᱯᱞᱤᱴ ᱞᱮᱜᱮ, ᱟᱫᱚ ᱱᱟᱦᱟᱜ ᱤᱧ ᱫᱮᱠᱷᱟᱣ ᱯᱮᱭᱟ᱾ ᱦᱚᱲ ᱠᱚᱢᱟ ᱫᱚᱢᱮ ᱠᱚ ᱵᱟᱦᱟᱭᱮᱱᱟ ᱠᱚ, ᱮᱢᱟᱱᱮᱱᱟ ᱠᱚ, ᱤᱧ ᱢᱟ ᱵᱟᱹᱧ ᱪᱟᱞᱟᱣ ᱫᱟᱲᱮᱭᱟᱫᱟ᱾ ᱚᱲᱟᱜ ᱜᱮ ᱫᱚᱢᱮ ᱠᱚ ᱦᱚᱨᱦᱚ ᱦᱚᱪᱚᱧ ᱠᱟᱱᱟ, ᱵᱟᱵᱟ ᱛᱟᱹᱠᱤᱱ ᱜᱮᱠᱤᱱ ᱥᱮᱱᱚᱜ ᱠᱟᱱᱟ ᱜᱚᱴᱟ, ᱟᱨ ᱤᱧ ᱢᱟ ᱵᱟᱹᱧ ᱥᱮᱱ ᱫᱟᱲᱮᱭᱟᱜ ᱠᱟᱱᱟ᱾ ᱫᱟᱜ ᱫᱩᱞ ᱜᱮ, ᱦᱟᱱᱟ ᱨᱚᱝᱜᱚ ᱦᱳᱞᱤ ᱠᱚᱫᱚ ᱵᱟᱝᱟ, ᱚᱱᱟ ᱢᱟ ᱟᱵᱚᱣᱟᱜ ᱢᱟ ᱵᱟᱝ ᱠᱟᱱᱟ, ᱮᱜᱮᱨ ᱦᱟᱹᱥᱩ ᱟᱵᱚᱱᱟ ᱠᱚ ᱵᱟᱝᱠᱷᱟᱱ ᱫᱚ, ᱚᱱᱟ ᱠᱚᱫᱚ ᱵᱟᱵᱚᱱ ᱞᱟᱜᱟᱣ ᱵᱟᱲᱟᱭᱟ, ᱚᱱᱟ ᱠᱚᱫᱚ ᱵᱟᱵᱚᱱ ᱥᱮᱞᱤᱵᱨᱮᱴ ᱵᱟᱲᱟᱭᱟ, ᱵᱟᱝᱠᱷᱟᱱ ᱠᱚ ᱮᱜᱮᱨ ᱟᱵᱚᱱᱟ, ᱥᱮ ᱵᱟᱝᱟ? ᱦᱳᱭ᱾ ᱟᱨ ᱵᱟᱝᱟ, ᱚᱡᱟᱱᱚᱛ ᱨᱮ ᱡᱟᱦᱟᱸ ᱵᱚᱱ ᱠᱟᱹᱢᱤ ᱞᱟᱜᱼᱟ ᱵᱚᱱ, ᱠᱟᱹᱢᱤ ᱞᱟᱜᱼᱟ ᱵᱚᱱ, ᱱᱤᱛᱚᱜ ᱫᱚᱵᱚᱱ ᱥᱩᱫᱷᱨᱟᱹᱜᱼᱟ, ᱢᱮᱱ ᱵᱟᱲᱟᱭᱮᱫᱼᱟ ᱠᱚ ᱪᱮ, ᱚᱱᱟ ᱠᱚᱵᱚᱱ ᱟᱸᱡᱚᱢᱟ᱾ ᱟᱨ ᱚᱱᱠᱟ ᱢᱟ ᱟᱵᱚ ᱠᱚᱦᱚᱸ ᱜᱤᱫᱽᱨᱟᱹ ᱠᱚᱨᱮ ᱢᱟᱵᱚᱱ ᱠᱷᱮᱲᱚ ᱟᱠᱟᱫ ᱜᱮᱭᱟ ᱦᱳᱥᱴᱮᱞ ᱠᱚᱨᱮ ᱛᱟᱦᱮᱱ ᱥᱚᱢᱚᱭ ᱠᱚᱨᱮ, ᱟᱨ ᱱᱤᱛᱚᱜ ᱫᱚ ᱵᱟᱵᱚᱱ ᱠᱷᱮᱞᱟ, ᱢᱮᱱᱮᱫ ᱫᱚᱠᱚ, ᱠᱟᱛᱷᱟ ᱵᱚᱱ ᱟᱸᱡᱚᱢᱟ ᱡᱮᱛᱮ ᱠᱚᱜᱮ᱾ ᱟᱨ ᱢᱤᱢᱤᱫᱴᱟᱹᱝ ᱢᱟ ᱵᱟᱰᱟᱭ ᱵᱟᱲᱟ ᱠᱟᱛᱮ ᱦᱚᱸᱯᱮ ᱠᱷᱮᱞ ᱵᱟᱲᱟᱭᱮᱫ ᱛᱟᱵᱚᱱᱟ᱾ ᱟᱞᱚᱯᱮ ᱠᱷᱮᱞ ᱛᱟᱵᱚᱱᱟ ᱯᱞᱤᱡᱽ, ᱟᱞᱚᱯᱮ ᱢᱟᱱᱟᱣᱟ ᱫᱤᱠᱩ ᱠᱚᱣᱟᱜ ᱫᱚ, ᱵᱟᱠᱷᱟᱱ ᱠᱚ ᱮᱜᱮᱨ ᱦᱟᱹᱥᱩ ᱟᱵᱚᱱᱟ᱾ ᱟᱫᱚ ᱟᱵᱚᱣᱟᱜ ᱟᱹᱨᱤᱪᱟᱹᱞᱤ ᱵᱚᱱ ᱟᱫᱮᱫ ᱛᱟᱵᱚᱱᱟ, ᱦᱮᱸ ᱪᱮ ᱵᱟᱝᱟ? ᱚᱱᱟ ᱠᱟᱛᱷᱟ ᱜᱮ᱾ ᱟᱫᱚ ᱟᱞᱚᱯᱮ ᱵᱷᱟᱹᱵᱤᱭᱟ ᱡᱮ ᱵᱟᱝ, ᱚᱱᱟ ᱠᱟᱛᱷᱟ ᱫᱚ ᱵᱟᱝᱟ, ᱤᱧ ᱤᱧᱟᱹᱜ ᱚᱯᱤᱱᱤᱭᱚᱱ ᱤᱧ ᱞᱟᱹᱭ ᱠᱮᱜᱼᱟ ᱡᱮ ᱚᱱᱠᱟ ᱢᱟ ᱢᱟᱲᱟᱝ ᱦᱩᱭ ᱵᱟᱲᱟ ᱟᱠᱟᱱ ᱜᱮᱭᱟ ᱠᱷᱮᱞ ᱢᱮᱞ ᱠᱚ᱾ ᱟᱫᱚ ᱱᱤᱛᱚᱜ ᱫᱚᱵᱚᱱ ᱪᱤᱨᱜᱟᱹᱞᱚᱜ ᱢᱟ, ᱚᱱᱟ ᱠᱚᱫᱚ ᱟᱞᱚᱵᱚᱱ ᱠᱟᱹᱢᱤ ᱢᱟ᱾ ᱥᱟᱱᱟᱢ ᱦᱚᱲ ᱠᱚᱴᱷᱮᱱ ᱱᱮᱦᱚᱨ᱾ ᱟᱨ ᱪᱮᱫᱟᱜ ᱢᱤᱫᱴᱟᱝ ᱟᱵᱚᱣᱟᱜ ᱦᱚᱸ ᱠᱟᱞᱪᱟᱨ ᱱᱤᱦᱟᱹᱛᱤ ᱫᱚᱦᱚ ᱫᱚᱨᱠᱟᱨ, ᱛᱚᱵᱮ ᱡᱮ ᱠᱤ ᱫᱷᱚᱨᱚᱢ ᱠᱳᱰ ᱵᱚᱱ ᱧᱟᱢᱟ, ᱡᱟᱹᱛᱤ ᱨᱮᱱᱟᱜ ᱠᱳᱰ ᱵᱚᱱ ᱧᱟᱢᱟ, ᱟᱨ ᱵᱟᱠᱷᱟᱱ ᱢᱟ ᱵᱟᱵᱚᱱ ᱧᱟᱢ ᱫᱟᱲᱮᱭᱟᱜᱼᱟ᱾ ᱟᱵᱚ ᱫᱚ ᱟᱵᱚᱣᱟᱜ ᱥᱚᱢᱟᱡᱽ ᱵᱷᱤᱛᱨᱤ ᱨᱮᱜᱮ ᱵᱚᱱ ᱛᱟᱦᱮᱱ ᱢᱟ, ᱟᱵᱚᱨᱮᱱ ᱵᱚᱭᱦᱟ ᱠᱚ ᱥᱟᱞᱟᱜ ᱵᱚᱱ ᱛᱟᱦᱮᱱ ᱢᱟ, ᱤᱱᱟᱹᱜ ᱜᱤᱧ ᱢᱮᱱᱟ, ᱟᱨ ᱡᱟᱹᱥᱛᱤ ᱫᱚ ᱪᱮᱫ ᱦᱚᱸ ᱵᱟᱹᱧ ᱢᱮᱱᱟ᱾ ᱢᱟᱹᱱᱢᱤ ᱛᱟᱞᱟᱨᱮ᱾ ᱫᱷᱟᱹᱨᱛᱤ ᱞᱟᱸᱫᱩᱲᱚᱜ ᱠᱟᱱ, ᱢᱟᱹᱱᱢᱤ ᱥᱟᱡᱟᱣ ᱟᱠᱟᱱ, ᱫᱷᱟᱹᱨᱛᱤ ᱞᱟᱸᱫᱩᱲ ᱠᱟᱨᱚᱱ᱾ ᱫᱟᱨᱮ ᱩᱡᱟᱹᱲᱟᱭ, ᱫᱤᱥᱚᱢ ᱫᱩᱥᱤᱛᱚᱜ ᱠᱟᱱ᱾ ᱚᱱᱟᱛᱮ ᱟᱵᱚ ᱫᱷᱟᱹᱨᱛᱤ ᱞᱚᱞᱚ ᱵᱩᱡᱷᱟᱹᱣ ᱟᱠᱟᱱ᱾ ᱪᱤᱨᱜᱟᱹᱞᱚᱜ ᱢᱮ ᱢᱟᱹᱱᱢᱤ, ᱜᱮᱭᱟᱱᱚᱜ ᱢᱮ ᱢᱟᱹᱱᱢᱤ᱾ ᱫᱟᱨᱮ ᱨᱚᱦᱚᱭ ᱠᱟᱛᱮ ᱫᱤᱥᱚᱢ ᱵᱚᱱ ᱫᱚᱦᱚᱭ ᱢᱟᱹᱱᱢᱤ᱾ ᱫᱟᱨᱮ ᱨᱚᱦᱚᱭ ᱠᱟᱛᱮ ᱫᱤᱥᱚᱢ ᱵᱚᱱ ᱫᱚᱦᱚᱭ ᱢᱟᱹᱱᱢᱤ᱾ ᱫᱟᱜ, ᱥᱤᱛᱩᱝ, ᱨᱟᱵᱟᱝ, ᱥᱟᱱᱟᱢᱟᱜ ᱨᱤᱛᱩ ᱚᱱᱩᱥᱟᱨ ᱜᱮ ᱦᱩᱭᱩᱜ ᱠᱟᱱ ᱛᱟᱦᱮᱸᱫ᱾ ᱛᱚ ᱱᱤᱛᱚᱜ ᱱᱚᱝᱠᱟ ᱯᱚᱯᱩᱞᱮᱥᱚᱱ ᱵᱚᱱ ᱡᱟᱫᱟ ᱟᱠᱟᱱᱟ, ᱡᱟᱦᱟᱸ ᱯᱷᱚᱲᱚ ᱨᱮ ᱟᱵᱚ ᱱᱤᱛᱚᱜ ᱵᱤᱨ ᱵᱩᱨᱩ ᱫᱟᱨᱮ ᱠᱚ ᱡᱮᱛᱮ ᱯᱷᱟᱨᱪᱟ ᱠᱟᱛᱮᱫ ᱚᱸᱰᱮ ᱟᱵᱚ ᱚᱲᱟᱜ ᱫᱩᱣᱟᱹᱨ ᱵᱮᱱᱟᱣ ᱠᱟᱛᱮ ᱟᱵᱚ ᱵᱚᱱ ᱛᱟᱦᱮᱱ ᱠᱟᱱᱟ᱾ ᱚᱱᱟ ᱠᱷᱟᱹᱛᱤᱨ ᱛᱮ ᱫᱟᱨᱮ ᱱᱟᱹᱲᱤ ᱠᱚ ᱚᱵᱷᱟᱵᱽ ᱠᱷᱟᱹᱛᱤᱨ ᱛᱮ ᱚᱝᱜᱟᱨᱠᱟᱢᱲᱚ ᱜᱮ ᱡᱟᱫᱟᱜ ᱠᱟᱱᱟ, ᱚᱢᱲᱚᱡᱟᱱ ᱠᱚ ᱠᱚᱢ ᱪᱟᱵᱟᱜ ᱠᱟᱱᱟ᱾ ᱟᱨ ᱚᱱᱟ ᱠᱷᱟᱹᱛᱤᱨ ᱛᱮ ᱤᱧ ᱫᱚ ᱱᱤᱭᱟᱹ ᱥᱟᱸᱫᱮᱥ ᱜᱮ ᱮᱢᱟᱵᱚᱱ ᱠᱟᱹᱱᱟᱹᱧ ᱟᱵᱚ ᱥᱟᱱᱟᱢ ᱦᱚᱲ ᱠᱚᱜᱮ ᱫᱚ, ᱯᱞᱤᱡᱽ ᱭᱟᱨ, ᱢᱤᱫ ᱦᱚᱲ ᱢᱤᱫᱴᱟᱝ ᱠᱟᱛᱮ ᱵᱚᱱ ᱨᱚᱦᱚᱭ ᱨᱮᱦᱚᱸ ᱫᱟᱨᱮ ᱟᱹᱰᱤ ᱰᱷᱮᱨ, ᱟᱹᱰᱤ ᱰᱷᱮᱨ, ᱟᱹᱰᱤ ᱰᱷᱮᱨ᱾ ᱛᱚ ᱚᱱᱟ ᱫᱚ ᱱᱚᱝᱠᱟ ᱵᱚᱱ ᱢᱮᱱ ᱜᱚᱫ ᱠᱟᱜ ᱠᱟᱱᱟ, ᱠᱤᱱᱛᱩ ᱠᱟᱹᱢᱤ ᱫᱚ ᱵᱟᱵᱚᱱ ᱠᱟᱹᱢᱤᱭᱮᱫᱼᱟ ᱚᱠᱚᱭ ᱦᱚᱸ᱾ ᱛᱚ ᱵᱟᱵᱚᱱ ᱠᱟᱹᱢᱤᱭᱟ ᱢᱮᱱᱠᱷᱟᱱ ᱟᱵᱚ ᱜᱮᱵᱚᱱ ᱚᱥᱩᱵᱤᱫᱷᱟᱜᱼᱟ, ᱦᱮᱸ ᱪᱮ ᱵᱟᱝᱟ? ᱛᱚ ᱤᱧ ᱫᱚ ᱵᱟᱝᱟ, ᱤᱧ ᱫᱚᱧ ᱨᱚᱦᱚᱭ ᱟᱠᱟᱫ ᱜᱮᱭᱟ, ᱩᱞ ᱫᱟᱨᱮᱧ ᱨᱚᱦᱚᱭ ᱟᱠᱟᱫ ᱜᱮᱭᱟ ᱟᱞᱮᱭᱟᱜ ᱵᱟᱲᱜᱮ ᱨᱮ, ᱠᱟᱹᱴᱤᱡ ᱠᱟᱹᱴᱤᱡ ᱫᱟᱨᱮ ᱠᱟᱱᱟ᱾ ᱫᱮᱠᱷᱟᱣ ᱟᱯᱮᱭᱟᱹᱧ ᱱᱟᱦᱟᱜ ᱢᱤᱫ ᱫᱤᱱ ᱦᱤᱞᱳᱜ, ᱵᱟᱠᱷᱟᱱ ᱯᱮ ᱢᱮᱱᱟ ᱱᱟᱦᱟᱜ ᱞᱩᱠᱷᱤ ᱥᱟᱱᱛᱟᱲᱤ ᱚᱯᱷᱤᱥᱤᱭᱟᱞ ᱮᱲᱮ ᱠᱟᱛᱷᱟᱭ ᱞᱟᱹᱭᱮᱜᱼᱟᱭ᱾ ᱢᱤᱫᱴᱟᱝ ᱪᱮᱬᱮ ᱨᱟᱜᱮᱜᱼᱟ ᱚᱱᱠᱟ ᱠᱩᱫ ᱠᱩᱫ, ᱰᱟᱹᱠ ᱠᱟᱱᱟᱭ ᱯᱟᱞᱮᱱ, ᱚᱱᱟᱛᱮ ᱚᱱᱠᱟ ᱨᱟᱜᱮᱜᱼᱟᱭ᱾ ᱟᱨ ᱡᱟᱦᱟᱸ ᱵᱩᱡᱷᱟᱹᱜ ᱠᱟᱱᱟ ᱯᱟᱞᱮᱱ ᱫᱟᱜ ᱠᱚ ᱥᱩᱨ ᱵᱟᱲᱟ ᱟᱠᱟᱫ, ᱚᱱᱟ ᱠᱷᱟᱹᱛᱤᱨ ᱛᱮ ᱪᱮᱬᱮ ᱨᱟᱜᱮᱜᱼᱟᱭ, ᱰᱟᱹᱠ ᱪᱮᱬᱮ ᱨᱟᱜᱮᱜᱼᱟᱭ, ᱠᱩᱫ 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 ᱮ ᱨᱟᱜᱮᱜᱼᱟ᱾ ᱟᱨ ᱜᱷᱮᱲᱣᱟ ᱧᱮᱞᱮ ᱯᱮ, ᱤᱱᱤ ᱚᱸᱰᱮ ᱱᱟᱦᱟᱜ, ᱩᱱᱤ ᱚᱸᱰᱮ ᱚᱱᱮ ᱞᱮᱱᱰᱤᱝ ᱴᱷᱮᱱ ᱢᱮᱱᱟᱭᱟ ᱞᱟᱛᱟᱨ ᱨᱮ, ᱩᱱᱤ ᱵᱟᱝ ᱫᱚ ᱚᱸᱰᱮ ᱱᱟᱦᱟᱜ ᱮ ᱛᱩᱠᱟᱹ ᱡᱚᱝᱟᱜ ᱞᱟᱹᱜᱤᱫ᱾ ᱟᱹᱰᱤ ᱢᱚᱡᱽ, ᱟᱹᱰᱤ ᱪᱚᱨᱚᱠ ᱮ ᱧᱮᱞᱚᱜ ᱠᱟᱱᱟ᱾ ᱤᱧ ᱫᱚ ᱟᱡ ᱥᱟᱞᱟᱜ ᱯᱷᱳᱴᱳ ᱠᱷᱤᱪᱟᱹᱣ ᱥᱟᱱᱟᱧ ᱠᱟᱱᱟ, ᱩᱱᱤ ᱢᱟ ᱩᱰᱟᱹᱜ ᱫᱚ᱾